ᱡᱚᱦᱟᱨ ᱜᱮ ᱜᱟᱛᱮ ᱠᱚ, ᱛᱮᱦᱮᱧ ᱫᱚᱵᱚᱱ ᱵᱟᱲᱟᱭᱟ ᱛᱤᱞᱠᱟᱹ ᱢᱟᱹᱡᱷᱤ ᱨᱮᱭᱟᱜ ᱵᱟᱭᱳᱜᱨᱟᱯᱷᱤ ᱵᱟᱨᱮᱛᱮ, ᱡᱟᱦᱟᱸ ᱫᱚ ᱥᱚᱛᱚᱱᱛᱨᱚᱛᱟ ᱥᱚᱝᱜᱨᱟᱢ ᱠᱷᱚᱱ ᱞᱟᱦᱟ 1857 ᱤᱥᱣᱤ ᱠᱷᱚᱱ 90 ᱥᱟᱞ ᱞᱟᱦᱟ ᱨᱮᱭᱟᱜ ᱵᱟᱛᱟᱵᱚᱨᱚᱱ᱾ ᱱᱚᱣᱟ ᱫᱚ ᱵᱨᱤᱴᱤᱥ ᱠᱮ ᱠᱷᱤᱞᱟᱯ ᱵᱤᱜᱩᱞᱮ ᱵᱟᱡᱟᱣ ᱞᱮᱫᱟ ᱟᱵᱚᱨᱮᱱ ᱥᱟᱱᱛᱟᱲ ᱥᱚᱢᱟᱡᱽ ᱨᱮᱱ ᱛᱤᱞᱠᱟᱹ ᱢᱟᱹᱡᱷᱤ᱾ ᱩᱱᱤᱭᱟᱜ ᱩᱯᱨᱩᱢ ᱵᱚᱱ ᱵᱟᱲᱟᱭᱟ, ᱩᱱᱤᱭᱟᱜ ᱧᱩᱛᱩᱢ ᱫᱚ ᱦᱩᱭᱩᱜ ᱠᱟᱱ ᱛᱟᱭᱟ ᱛᱤᱞᱠᱟᱹ ᱢᱟᱹᱡᱷᱤ᱾ ᱥᱚᱨᱵᱚᱯᱨᱚᱛᱷᱚᱢ ᱯᱨᱚᱛᱷᱚᱢ ᱥᱮᱱᱟᱱᱤ ᱭᱟᱱᱤ ᱠᱨᱟᱱᱛᱤᱠᱟᱨᱤ ᱨᱮ ᱱᱩᱭᱟᱜ ᱯᱟᱦᱞᱟ ᱧᱩᱛᱩᱢ ᱦᱩᱭᱩᱜ ᱠᱟᱱ ᱛᱟᱭᱟ, ᱡᱟᱦᱟᱸ ᱫᱚᱵᱚᱱ ᱵᱟᱲᱟᱭ ᱠᱟᱱᱟ ᱛᱤᱞᱠᱟᱹ ᱢᱟᱹᱡᱷᱤ᱾ ᱛᱤᱞᱠᱟᱹ ᱢᱟᱹᱡᱷᱤ ᱨᱮᱭᱟᱜ ᱡᱚᱱᱢᱚ ᱫᱚ ᱦᱩᱭᱩᱜ ᱠᱟᱱ ᱛᱟᱭᱟ 11 ᱯᱷᱮᱵᱽᱨᱩᱣᱟᱨᱤ 1785 ᱤᱥᱣᱤ, ᱵᱤᱦᱟᱨ ᱨᱟᱡᱽ ᱥᱩᱞᱛᱟᱱᱜᱚᱸᱡᱽ, ᱡᱟᱦᱟᱸ ᱫᱚᱠᱚ ᱛᱤᱞᱚᱠᱯᱩᱨ ᱟᱛᱳ ᱨᱮ ᱦᱩᱭ ᱞᱮᱱ ᱛᱟᱭᱟ᱾ ᱵᱟᱵᱟ ᱨᱮᱭᱟᱜ ᱧᱩᱛᱩᱢ ᱫᱚ ᱥᱩᱱᱫᱽᱨᱩ ᱢᱩᱨᱢᱩ ᱛᱟᱦᱮᱱ ᱠᱟᱱ ᱛᱟᱭᱟ᱾ ᱟᱨ ᱩᱱᱠᱩ ᱫᱚ ᱛᱷᱚᱲᱟ ᱜᱟᱱ ᱯᱟᱹᱦᱤᱞ ᱠᱤᱥᱟᱹᱬ ᱦᱚᱲ ᱠᱚ ᱛᱟᱦᱮᱸ ᱞᱮᱱᱟ ᱟᱨ ᱛᱷᱚᱲᱟ ᱜᱚᱱᱱᱚᱢᱟᱱ ᱦᱚᱲ ᱠᱚ ᱛᱟᱦᱮᱸ ᱞᱮᱱᱟ, ᱚᱱᱟᱛᱮ ᱨᱟᱜᱟᱜ ᱵᱟᱠᱚ ᱵᱟᱨᱫᱟᱥᱮᱫ ᱛᱟᱦᱮᱱᱟ᱾ ᱛᱤᱞᱠᱟᱹ ᱢᱟᱹᱡᱷᱤ ᱨᱮᱭᱟᱜ ᱣᱟᱥᱛᱚᱵᱤᱠ ᱧᱩᱛᱩᱢ ᱫᱚ ᱦᱩᱭᱩᱜ ᱠᱟᱱ ᱛᱟᱭᱟ ᱡᱟᱵᱨᱟ ᱯᱟᱦᱟᱲᱤᱭᱟ, ᱭᱟᱱᱤ ᱵᱩᱨᱩ ᱫᱷᱟᱨᱮ ᱨᱮᱠᱚ ᱛᱟᱦᱮᱱ ᱠᱟᱱ ᱛᱟᱦᱮᱱᱟ᱾ ᱭᱟᱱᱤ ᱛᱤᱞᱠᱟᱹ ᱨᱮᱭᱟᱜ ᱢᱟᱱᱮ ᱫᱚ ᱦᱩᱭᱩᱜ ᱠᱟᱱ ᱛᱟᱭᱟ ᱨᱟᱜᱟᱜ᱾ ᱛᱤᱞᱠᱟᱹ ᱢᱟᱹᱡᱷᱤ ᱟᱠᱚ ᱟᱛᱳ ᱨᱮᱱ ᱢᱟᱹᱡᱷᱤ ᱦᱟᱲᱟᱢ ᱛᱟᱦᱮᱸ ᱠᱟᱱᱟᱭ᱾ ᱜᱤᱫᱽᱨᱟᱹ ᱠᱷᱚᱱ ᱜᱮ ᱟᱹᱰᱤ ᱨᱟᱜᱟᱜ ᱥᱚᱵᱷᱟᱣ ᱨᱮᱱ ᱦᱚᱲᱮ ᱛᱟᱦᱮᱸ ᱞᱮᱱᱟ᱾ ᱭᱟᱱᱤ ᱠᱟᱹᱴᱤᱡ ᱠᱟᱹᱴᱤᱡ ᱠᱟᱛᱷᱟ ᱨᱮᱜᱮ ᱩᱱᱤ ᱟᱹᱰᱤ ᱡᱳᱨᱮ ᱨᱟᱜᱟᱜ ᱠᱟᱱ ᱛᱟᱦᱮᱱᱟ ᱟᱨ ᱟᱪᱪᱷᱟ ᱛᱮ ᱩᱱᱤᱭᱮ ᱥᱚᱢᱟᱫᱷᱟᱱᱮᱫ ᱛᱟᱦᱮᱱᱟ᱾ ᱥᱟᱱᱟᱢ ᱦᱚᱲ ᱩᱱᱤ ᱫᱚ ᱢᱟᱹᱡᱷᱤ ᱦᱟᱲᱟᱢ ᱛᱮᱠᱚ ᱦᱚᱦᱚᱣᱟᱭ ᱠᱟᱱ ᱛᱟᱦᱮᱱᱟ᱾ ᱟᱨ ᱢᱟᱹᱡᱷᱤ ᱦᱟᱲᱟᱢ ᱟᱛᱳ ᱨᱮᱫᱚ ᱵᱚᱱ ᱵᱟᱲᱟᱭ ᱜᱮᱭᱟ ᱠᱤ ᱥᱟᱱᱟᱢ ᱠᱷᱚᱱ ᱢᱮᱱ ᱵᱚᱱ ᱢᱟᱱᱟᱣᱮᱫ ᱠᱚᱣᱟ᱾ ᱢᱤᱫ ᱜᱤᱫᱟᱹᱨ ᱠᱷᱚᱱ ᱜᱮ ᱛᱤᱞᱠᱟᱹ ᱫᱚ ᱟᱵᱚ ᱟᱹᱫᱤᱵᱟᱹᱥᱤ ᱪᱮᱛᱟᱱ ᱨᱮ ᱚᱛᱛᱟᱪᱟᱨ, ᱟᱭᱳ ᱦᱚᱲ, ᱜᱤᱫᱟᱹᱨ ᱠᱚ ᱡᱩᱞᱩᱢ ᱵᱟᱭ ᱥᱟᱦᱟᱣ ᱧᱮᱞ ᱞᱮᱫᱟ᱾ ᱚᱱᱟ ᱠᱟᱹᱦᱤᱛᱮ ᱟᱹᱫᱤᱵᱟᱹᱥᱤ ᱥᱟᱱᱛᱟᱲ ᱠᱚ ᱫᱩᱠ ᱠᱷᱚᱱ ᱨᱟᱯᱷᱟ ᱞᱟᱹᱜᱤᱫ ᱛᱮ ᱩᱱᱤ ᱠᱳᱥᱤᱥ ᱠᱮᱫᱟ ᱠᱤ ᱤᱧ ᱱᱚᱣᱟ ᱠᱷᱚᱱ ᱪᱮᱫ ᱞᱮᱠᱟᱛᱤᱧ ᱟᱹᱫᱤᱵᱟᱹᱥᱤ ᱥᱚᱢᱟᱡᱽ ᱤᱧ ᱚᱰᱚᱝ ᱠᱚᱣᱟ᱾ ᱛᱤᱞᱠᱟᱹ ᱢᱟᱹᱡᱷᱤ ᱫᱚ ᱤᱝᱨᱮᱡᱽ ᱠᱮ ᱠᱷᱤᱞᱟᱯ ᱞᱟᱲᱟᱭ ᱞᱟᱹᱜᱤᱫ ᱛᱮ ᱥᱟᱱᱟᱢ ᱟᱹᱛᱩ ᱦᱚᱲᱮ ᱮᱠᱡᱩᱴ ᱠᱮᱫ ᱠᱚᱣᱟ, ᱭᱟᱱᱤ ᱢᱤᱫᱴᱮᱡ ᱜᱩᱴ ᱮ ᱵᱮᱱᱟᱣ ᱠᱮᱫᱟ ᱛᱟᱠᱤ ᱩᱱᱠᱩ ᱞᱟᱹᱲᱦᱟᱹᱭ ᱫᱟᱲᱮᱭᱟᱜᱼᱟ᱾ ᱤᱝᱨᱮᱡᱽ ᱠᱮ ᱠᱷᱤᱞᱟᱯ ᱵᱤᱨᱳᱫᱷ ᱥᱩᱨᱩ ᱠᱮᱫᱟᱭ᱾ ᱚᱱᱟ ᱥᱚᱢᱚᱭ ᱵᱤᱨ ᱟᱲᱮ ᱟᱲᱮᱛᱮ ᱥᱟᱱᱛᱟᱲ ᱠᱚᱣᱟᱜ ᱥᱟᱱᱟᱢ ᱡᱟᱭᱜᱟ ᱡᱚᱢᱤ ᱛᱟᱦᱮᱸ ᱞᱮᱱᱟ᱾ ᱚᱱᱟ ᱠᱷᱟᱹᱛᱤᱨ ᱛᱮ ᱩᱱᱤ ᱚᱱᱟ ᱨᱮᱭᱟᱜ ᱥᱩᱨᱩ ᱠᱮᱫᱟᱭ᱾ ᱥᱚᱱ 1771 ᱤᱥᱣᱤ ᱨᱮ ᱛᱤᱞᱠᱟᱹ ᱢᱟᱹᱡᱷᱤ ᱵᱟᱱᱮᱪᱟᱨᱤ ᱟᱹᱛᱩ ᱠᱷᱚᱱ ᱵᱨᱤᱴᱤᱥ ᱠᱮ ᱠᱷᱤᱞᱟᱯ ᱡᱩᱫᱽ ᱮ ᱥᱩᱨᱩ ᱠᱮᱫᱟ᱾ ᱥᱟᱱᱟᱢ ᱦᱚᱲ ᱤᱝᱨᱮᱡᱽ ᱞᱟᱜᱟ ᱞᱟᱜᱟ ᱠᱮᱫ ᱠᱚᱣᱟ ᱠᱚ᱾ ᱞᱟᱜᱟ ᱞᱟᱜᱟᱛᱮ ᱵᱷᱟᱜᱚᱞᱯᱩᱨ ᱠᱷᱚᱱ ᱥᱩᱞᱛᱟᱱᱜᱚᱸᱡᱽ ᱠᱚ ᱛᱟᱵ ᱠᱮᱫ ᱠᱚᱣᱟ, ᱭᱟᱱᱤ ᱵᱤᱨ ᱵᱤᱨ ᱛᱮ, ᱟᱹᱛᱩ ᱟᱹᱛᱩ ᱛᱮ, ᱭᱟᱱᱤ ᱥᱩᱞᱛᱟᱱᱜᱚᱸᱡᱽ ᱫᱷᱟᱹᱵᱤᱡ ᱵᱤᱨ ᱟᱲᱮ ᱟᱲᱮ ᱛᱮ, ᱜᱟᱰᱟ ᱟᱲᱮ ᱟᱲᱮ ᱛᱮ ᱩᱠᱩ ᱩᱠᱩ ᱛᱮᱠᱚ ᱩᱱᱠᱩ ᱠᱚ ᱞᱟᱹᱲᱦᱟᱹᱭ ᱠᱟᱱ ᱛᱟᱦᱮᱱᱟ᱾ ᱟᱨ ᱤᱝᱨᱮᱡᱽ ᱨᱮᱱ ᱯᱩᱞᱤᱥ ᱠᱚ ᱜᱚᱡ ᱮᱫ ᱠᱚ ᱛᱟᱦᱮᱱᱟ᱾ ᱛᱤᱞᱠᱟ ᱨᱮᱱ ᱥᱮᱱᱟ ᱭᱟᱱᱤ ᱦᱚᱲ ᱢᱩᱝᱜᱮᱨ, ᱵᱷᱟᱜᱚᱞᱯᱩᱨ ᱟᱨ ᱥᱟᱱᱛᱟᱞ ᱯᱟᱨᱜᱟᱱᱟ ᱠᱚ ᱥᱮᱴᱮᱨ ᱮᱱᱟ᱾ ᱭᱟᱱᱤ ᱡᱮᱛᱱᱟ ᱠᱨᱟᱱᱛᱤᱠᱟᱨᱤ ᱠᱚ ᱛᱟᱦᱮᱸ ᱞᱮᱱᱟ, ᱥᱟᱱᱟᱢ ᱵᱷᱟᱜᱚᱞᱯᱩᱨ ᱫᱷᱟᱹᱵᱤᱡ ᱠᱚ ᱥᱮᱴᱮᱨ ᱮᱱᱟ᱾ ᱱᱚᱰᱮ ᱦᱚᱲ ᱵᱤᱨ ᱨᱮ ᱩᱠᱩ ᱩᱠᱩ ᱛᱮᱠᱚ ᱞᱟᱹᱲᱦᱟᱹᱭ ᱠᱟᱱ ᱛᱟᱦᱮᱱᱟ᱾ ᱥᱚᱫᱚᱨ ᱞᱟᱹᱲᱦᱟᱹᱭ ᱞᱟᱹᱜᱤᱫ ᱫᱚ ᱤᱱᱟᱹᱜ ᱱᱩᱠᱩ ᱴᱷᱮᱱ ᱥᱟᱢᱟᱱ ᱵᱟᱝ ᱛᱟᱦᱮᱸ ᱞᱮᱱᱟ ᱟᱨ ᱤᱱᱟᱹᱜ ᱵᱟᱠᱚ ᱞᱟᱹᱲᱦᱟᱹᱭ ᱫᱟᱲᱮᱭᱟᱜ ᱠᱟᱱ ᱛᱟᱦᱮᱱᱟ᱾ ᱱᱚᱰᱮ ᱭᱟᱱᱤ ᱚᱱᱟ ᱚᱠᱛᱚ ᱨᱮ ᱠᱞᱤᱵᱷᱞᱮᱱᱰ ᱟᱨ ᱥᱟᱨ ᱟᱭᱟᱨ ᱠᱩᱴ ᱨᱮᱱ ᱥᱮᱱᱟ ᱛᱟᱦᱮᱸ ᱞᱮᱱᱟ ᱠᱚ᱾ ᱩᱱᱠᱩ ᱥᱟᱞᱟᱜ ᱛᱤᱞᱠᱟ ᱢᱟᱹᱡᱷᱤ ᱨᱮᱱ ᱡᱟᱦᱟᱸ ᱜᱨᱩᱯ ᱛᱟᱦᱮᱸ ᱞᱮᱱᱟ, ᱞᱟᱹᱲᱦᱟᱹᱭ ᱞᱟᱹᱜᱤᱫ ᱡᱩᱛ ᱞᱮᱫᱟ, ᱩᱱᱠᱩ ᱥᱟᱞᱟᱜ ᱟᱹᱰᱤ ᱫᱷᱟᱣ ᱧᱟᱯᱟᱢ ᱦᱩᱭᱱᱟ, ᱞᱟᱹᱲᱦᱟᱹᱭ ᱦᱩᱭᱱᱟ᱾ ᱢᱤᱫ ᱫᱤᱱ ᱥᱚᱢᱚᱭ ᱧᱟᱢ ᱠᱟᱛᱮ ᱩᱠᱩ ᱩᱠᱩᱛᱮ ᱰᱟᱦᱟᱨ ᱫᱷᱟᱨᱮ ᱨᱮ ᱛᱤᱞᱠᱟ ᱢᱟᱹᱡᱷᱤ ᱫᱚ ᱫᱟᱨᱮ ᱨᱮ ᱫᱮᱡ ᱮᱱᱟᱭ᱾ ᱛᱤᱞᱠᱟ ᱫᱚ ᱟᱜ ᱥᱟᱨ ᱛᱮ ᱴᱩᱴᱤ ᱠᱮᱫᱮᱭᱟᱭ ᱟᱨ ᱴᱩᱰᱤ ᱧᱩᱨ ᱠᱮᱫᱮᱭᱟᱭ᱾ ᱠᱞᱤᱵᱷᱞᱮᱱᱰ ᱫᱚ ᱨᱟᱡᱽᱢᱚᱦᱚᱞ ᱨᱮᱱ ᱥᱩᱯᱨᱤᱱᱴᱮᱱᱰᱮᱱᱴ ᱮ ᱛᱟᱦᱮᱸ ᱠᱟᱱᱟ᱾ ᱟᱨ ᱩᱱᱤ ᱠᱞᱤᱵᱷᱞᱮᱱᱰ ᱫᱚ 13 ᱡᱟᱱᱩᱣᱟᱨᱤ 1784 ᱤᱥᱣᱤ ᱨᱮ ᱠᱞᱤᱵᱷᱞᱮᱱᱰ ᱫᱚᱭ ᱜᱚᱡ ᱮᱱᱟ᱾ ᱱᱚᱣᱟ ᱜᱷᱚᱴᱱᱟ ᱛᱮ ᱤᱝᱨᱮᱡᱽ ᱥᱚᱨᱠᱟᱨ ᱦᱤᱞᱟᱹᱣ ᱩᱛᱟᱹᱨ ᱮᱱᱟ ᱠᱚ᱾ ᱵᱤᱨ ᱛᱤᱞᱠᱟ ᱢᱟᱹᱡᱷᱤ ᱥᱟᱶ ᱤᱝᱨᱮᱡᱽ ᱫᱚ ᱵᱚᱛᱚᱨᱚᱜ ᱞᱟᱜᱟᱣ ᱮᱱᱟ ᱠᱚ᱾ ᱤᱝᱨᱮᱡᱽ ᱥᱚᱨᱠᱟᱨ ᱪᱟᱞᱮ ᱪᱟᱞᱟᱣ ᱠᱮᱫᱟ ᱠᱤ ᱪᱮᱫ ᱞᱮᱠᱟᱛᱮ ᱛᱤᱞᱠᱟ ᱢᱟᱹᱡᱷᱤ ᱫᱚ ᱟᱵᱚᱣᱟᱜ ᱟᱲᱪᱟᱱ ᱠᱷᱚᱱ ᱵᱚᱱ ᱦᱟᱴᱟᱣᱮᱭᱟ᱾ ᱢᱤᱫ ᱧᱤᱫᱟᱹ ᱫᱚ ᱛᱤᱞᱠᱟ ᱢᱟᱹᱡᱷᱤ ᱟᱨ ᱩᱱᱤ ᱨᱮᱱ ᱜᱟᱛᱮ ᱠᱚᱠᱚ ᱮᱱᱮᱡ ᱥᱮᱨᱮᱧ ᱨᱟᱹᱥᱠᱟᱹ ᱡᱚᱢᱮᱫ ᱛᱟᱦᱮᱱᱟ ᱟᱨ ᱨᱟᱹᱥᱠᱟᱹ ᱨᱚᱢᱚᱡᱽ ᱨᱮᱠᱚ ᱦᱤᱲᱤᱧ ᱩᱛᱟᱹᱨ ᱞᱮᱫᱟ ᱠᱤ ᱟᱞᱮ ᱫᱚ ᱪᱮᱫ ᱞᱮ ᱠᱟᱹᱢᱤ ᱠᱟᱫᱟ, ᱚᱱᱟ ᱠᱷᱟᱹᱛᱤᱨ ᱛᱮ ᱡᱟᱦᱟᱸᱭ ᱥᱟᱵ ᱞᱮᱭᱟ᱾ ᱚᱱᱟ ᱚᱠᱛᱚ ᱜᱟᱫᱫᱟᱨ ᱥᱟᱨᱫᱟᱨ ᱡᱟᱣᱩᱫ ᱩᱱᱠᱩ ᱴᱷᱮᱱ ᱥᱮᱱᱟ ᱞᱟᱹᱭᱛᱮ ᱟᱠᱨᱚᱢᱚᱱ ᱠᱮᱫᱟ, ᱭᱟᱱᱤ ᱛᱤᱞᱠᱟ ᱢᱟᱹᱡᱷᱤ ᱨᱮᱱ ᱜᱨᱩᱯ ᱠᱚ ᱛᱟᱦᱮᱸ ᱞᱮᱱᱟ, ᱩᱱᱠᱩ ᱴᱷᱮᱱ ᱟᱠᱨᱚᱢᱚᱱ ᱠᱮᱫᱟ ᱟᱪᱟᱱᱚᱠ᱾ ᱱᱚᱣᱟ ᱜᱷᱚᱴᱱᱟ ᱨᱮ ᱟᱡ ᱨᱮᱱ ᱡᱚᱴᱟᱣ ᱭᱟᱱᱤ ᱜᱟᱛᱮ ᱠᱚᱠᱚ ᱠᱩᱪ ᱥᱟᱹᱦᱤᱫ ᱮᱱᱟ ᱠᱚ ᱟᱨ ᱠᱩᱪ ᱫᱚᱠᱚ ᱵᱚᱱᱫᱤ ᱠᱚ ᱵᱮᱱᱟᱣ ᱠᱮᱫ ᱠᱚᱣᱟ᱾ ᱚᱱᱟ ᱚᱠᱛᱚ ᱛᱤᱞᱠᱟ ᱢᱟᱹᱡᱷᱤ ᱫᱚ ᱚᱸᱰᱮ ᱠᱷᱚᱱᱮ ᱯᱩᱪᱩᱡ ᱫᱟᱹᱲ ᱠᱟᱛᱮ ᱥᱩᱞᱛᱟᱱᱜᱚᱸᱡᱽ ᱵᱩᱨᱩ ᱨᱮ ᱩᱠᱩᱭᱮᱱᱟ ᱟᱨ ᱩᱠᱩ ᱩᱠᱩᱛᱮ ᱚᱸᱰᱮ ᱜᱮ ᱛᱟᱦᱮᱱᱮ ᱫᱷᱩᱨᱟᱣ ᱮᱱᱟ᱾ ᱵᱤᱨ ᱵᱷᱤᱛᱨᱤ ᱨᱮᱜᱮ ᱚᱸᱰᱮ ᱠᱷᱚᱱ ᱛᱟᱦᱮᱸ ᱠᱟᱛᱮ ᱞᱟᱹᱲᱦᱟᱹᱭ ᱫᱷᱩᱨᱟᱣ ᱮᱱᱟ᱾ ᱵᱷᱟᱜᱚᱞᱯᱩᱨ ᱠᱷᱚᱱ ᱥᱩᱞᱛᱟᱱᱜᱚᱸᱡᱽ ᱫᱷᱟᱹᱵᱤᱡ ᱩᱱᱤ ᱥᱟᱵ ᱞᱟᱹᱜᱤᱫ ᱛᱮ ᱡᱟᱞ ᱠᱚ ᱵᱤᱪᱷᱟᱣ ᱠᱮᱫᱟ ᱠᱤ ᱪᱮᱫ ᱞᱮᱠᱟᱛᱮ ᱛᱤᱞᱠᱟᱹ ᱢᱟᱹᱡᱷᱤ ᱫᱚᱵᱚᱱ ᱜᱚᱡᱮᱭᱟ ᱟᱨ ᱩᱱᱤᱭᱟᱜ ᱟᱵᱚ ᱠᱷᱚᱱ ᱵᱚᱱ, ᱰᱟᱦᱟᱨ ᱠᱷᱚᱱ ᱵᱚᱱ ᱥᱟᱦᱟᱣᱮᱭᱟ᱾ ᱩᱠᱩ ᱩᱠᱩᱛᱮ ᱞᱟᱹᱲᱦᱟᱹᱭ ᱛᱤᱞᱠᱟᱹ ᱟᱨ ᱩᱱᱤ ᱨᱮᱱ ᱥᱮᱱᱟ ᱞᱟᱹᱜᱤᱫ ᱢᱩᱥᱠᱤᱞ ᱮᱱᱟ᱾ ᱨᱮᱸᱜᱮᱡ ᱛᱮᱛᱟᱝ ᱛᱮ ᱥᱟᱱᱟᱢ ᱜᱟᱛᱮ ᱠᱚ ᱜᱚᱡ ᱠᱚ ᱫᱷᱩᱨᱟᱣ ᱮᱱᱟ᱾ ᱪᱤᱠᱟᱹᱭᱟᱠᱚ? ᱚᱱᱟ ᱵᱟᱵᱚᱫ ᱨᱮ ᱡᱩᱫᱤ ᱢᱤᱫᱴᱮᱡ ᱜᱮ ᱰᱟᱦᱟᱨ ᱛᱟᱦᱮᱸ ᱞᱮᱱ ᱛᱟᱠᱚᱣᱟ, ᱮᱠ ᱛᱚ ᱞᱟᱹᱲᱦᱟᱹᱭ ᱠᱟᱛᱮ ᱜᱚᱡᱚᱜ ᱢᱮ, ᱵᱟᱠᱷᱟᱡ ᱫᱚ ᱨᱮᱸᱜᱮᱡ ᱛᱮᱢ ᱜᱚᱡᱚᱜᱼᱟ᱾ ᱚᱱᱟ ᱠᱷᱟᱹᱛᱤᱨ ᱞᱟᱹᱲᱦᱟᱹᱭ ᱠᱟᱛᱮ ᱜᱚᱡᱚᱜ ᱨᱮᱭᱟᱜ ᱠᱚ ᱥᱚᱪᱟᱣ ᱠᱮᱫᱟ ᱥᱟᱱᱟᱢ ᱠᱚ, ᱠᱤ ᱟᱵᱚ ᱫᱚ ᱞᱟᱹᱲᱦᱟᱹᱭ ᱠᱟᱛᱮ ᱜᱮᱵᱚᱱ ᱜᱚᱡᱚᱜᱼᱟ᱾ ᱵᱤᱨ ᱛᱤᱞᱠᱟᱹ ᱟᱨ ᱥᱟᱱᱛᱟᱞ ᱟᱹᱫᱤᱵᱟᱹᱥᱤ ᱠᱨᱟᱱᱛᱤ ᱠᱚ ᱥᱚᱫᱚᱨ ᱠᱟᱛᱮ ᱟᱢᱱᱮ ᱥᱟᱢᱱᱮ ᱠᱚ ᱭᱩᱫᱷ ᱠᱮᱫᱟ ᱟᱨ ᱞᱟᱹᱲᱦᱟᱹᱭᱮᱱᱟ ᱠᱚ᱾ ᱱᱚᱣᱟ ᱨᱮ ᱠᱷᱩᱵᱮ ᱠᱚ ᱞᱟᱹᱲᱦᱟᱹᱭᱮᱱᱟ᱾ ᱱᱩᱠᱩ ᱴᱷᱮᱱ ᱫᱚ ᱟᱜᱼᱥᱟᱨ ᱛᱟᱦᱮᱸ ᱞᱮᱱᱟ ᱟᱨ ᱩᱱᱠᱩ ᱴᱷᱮᱱ ᱫᱚ ᱵᱟᱱᱫᱩᱠ ᱛᱟᱦᱮᱸ ᱞᱮᱱᱟ᱾ ᱚᱱᱟ ᱚᱠᱛᱚ ᱠᱩᱪ ᱫᱚᱠᱚ ᱥᱟᱹᱦᱤᱫ ᱮᱱᱟ ᱟᱨ ᱠᱩᱪ ᱫᱚ ᱛᱤᱞᱠᱟᱹ ᱢᱟᱹᱡᱷᱤ ᱥᱟᱶ ᱠᱚ ᱵᱚᱱᱫᱤ ᱵᱮᱱᱟᱣ ᱮᱱᱟ᱾ ᱟᱨ ᱛᱤᱞᱠᱟᱹ ᱢᱟᱹᱡᱷᱤ ᱫᱚ ᱱᱚᱣᱟ ᱨᱮ ᱤᱝᱨᱮᱡᱽ ᱥᱚᱨᱠᱟᱨ ᱵᱚᱱᱫᱤ ᱠᱚ ᱵᱮᱱᱟᱣ ᱠᱮᱫᱮᱭᱟ᱾ ᱟᱨ ᱵᱚᱛᱚᱨ ᱵᱚᱛᱚᱨ ᱛᱮ ᱯᱩᱱᱭᱟ ᱜᱷᱚᱲᱟ ᱨᱮ ᱛᱚᱞ ᱠᱟᱛᱮ ᱚᱨ ᱚᱨ ᱛᱮ ᱵᱷᱟᱜᱚᱞᱯᱩᱨ ᱠᱚ ᱤᱫᱤ ᱠᱮᱫᱮᱭᱟ᱾ ᱛᱤᱞᱠᱟᱹ ᱢᱟᱹᱡᱷᱤ ᱮᱛᱚᱦᱚᱵ ᱤᱱᱟᱹᱜ ᱡᱷᱟᱹᱞ ᱤᱫᱤ ᱠᱟᱛᱮ ᱨᱮᱦᱚᱸ ᱵᱟᱭ ᱜᱚᱡ ᱞᱮᱱᱟ᱾ ᱞᱮᱠᱤᱱ ᱛᱤᱞᱠᱟᱹ ᱢᱟᱹᱡᱷᱤ ᱵᱚᱛᱚᱨ ᱛᱮ ᱤᱝᱨᱮᱡᱽ ᱪᱤᱠᱟᱹᱭᱟᱠᱚ, ᱢᱮᱱ ᱫᱟᱠᱚ ᱵᱟᱝ ᱜᱚᱡ ᱟᱠᱟᱱᱟᱭ᱾ ᱛᱚ ᱥᱚᱱ 1785 ᱤᱥᱣᱤ ᱵᱟᱲᱮ ᱫᱟᱨᱮ ᱨᱮ ᱯᱷᱟᱸᱥᱤ ᱠᱚ ᱞᱟᱜᱟᱣ ᱟᱫᱮᱭᱟ᱾ ᱯᱷᱟᱸᱥᱤ ᱞᱟᱜᱟᱣ ᱜᱷᱩᱲᱤᱡ ᱥᱮᱨᱮᱧᱮᱫ ᱛᱟᱦᱮᱱᱟ, ᱦᱟᱸᱥᱤ ᱦᱟᱸᱥᱤ ᱪᱟᱲᱵᱚ ᱯᱷᱟᱸᱥᱤ, ᱭᱟᱱᱤ ᱩᱱᱤ ᱫᱚ ᱠᱷᱩᱥᱤ ᱠᱷᱩᱥᱤ ᱛᱮ ᱯᱷᱟᱸᱥᱤᱭᱮ ᱪᱟᱲᱦᱟᱣ ᱮᱱᱟ᱾ ᱞᱟᱹᱭᱟᱠᱚ ᱠᱤ ᱛᱤᱞᱠᱟᱹ ᱢᱟᱹᱡᱷᱤ ᱟᱭᱟᱜ ᱡᱟᱢᱟᱱᱟ ᱨᱮ ᱮᱠ ᱵᱚᱦᱩᱛ ᱦᱤ ᱥᱚᱦᱚᱱᱥᱤᱞᱛᱟ ᱥᱮᱱᱟ ᱛᱟᱦᱮᱸ ᱞᱮᱱᱟ᱾ ᱛᱤᱞᱠᱟᱹ ᱢᱟᱹᱡᱷᱤ ᱯᱟᱦᱞᱮ ᱦᱚᱲ ᱞᱟᱭ ᱠᱤ ᱡᱟᱦᱟᱸᱭ ᱜᱩᱞᱟᱢᱤ ᱵᱷᱟᱨᱚᱛ ᱨᱮᱱ ᱯᱟᱦᱞᱟ ᱦᱚᱲ ᱛᱟᱦᱮᱸ ᱞᱮᱱᱟ ᱠᱤ ᱡᱟᱦᱟᱸᱭ ᱤᱝᱨᱮᱡᱽ ᱠᱮ ᱠᱷᱤᱞᱟᱯ ᱮ ᱞᱟᱹᱲᱦᱟᱹᱭ ᱞᱮᱱᱟ ᱟᱨ ᱵᱷᱟᱨᱚᱛ ᱫᱤᱥᱚᱢ ᱟᱡᱟᱫ ᱞᱟᱹᱜᱤᱫ ᱮ ᱠᱳᱥᱤᱥ ᱞᱮᱫᱟ ᱠᱤ ᱟᱵᱚ ᱤᱝᱨᱮᱡᱽ ᱴᱷᱮᱱ ᱫᱚ ᱵᱟᱵᱚᱱ ᱥᱳᱥᱚᱱ ᱦᱚᱪᱚᱣᱟᱜᱼᱟ, ᱟᱵᱚ ᱫᱚ ᱥᱟᱱᱛᱟᱲ ᱠᱟᱢᱟᱣ ᱥᱟᱱᱟᱢᱟ, ᱥᱟᱱᱛᱟᱲ ᱫᱚ ᱚᱠᱚᱭ ᱴᱷᱮᱡ ᱜᱮ ᱵᱟᱭ ᱥᱳᱥᱚᱱ ᱨᱮ ᱛᱟᱦᱮᱱᱟ᱾ ᱴᱷᱤᱠ 90 ᱥᱟᱞ ᱵᱟᱫ, ᱭᱟᱱᱤ ᱚᱱᱟ ᱡᱟᱦᱟᱸ ᱛᱤᱞᱠᱟᱹ ᱢᱟᱹᱡᱷᱤ ᱟᱭᱟᱜ ᱡᱩᱫᱽ ᱮ ᱥᱩᱨᱩ ᱞᱮᱫᱟ, ᱚᱱᱟ ᱠᱮ ᱵᱟᱫ, ᱭᱟᱱᱤ ᱩᱱᱤ ᱛᱚ ᱜᱚᱡ ᱮᱱᱟᱭ, 90 ᱥᱟᱞ ᱵᱟᱫ ᱯᱷᱤᱨ ᱛᱮ ᱠᱨᱟᱱᱛᱤ ᱦᱤᱡᱩᱜ ᱠᱟᱱᱟ, ᱡᱟᱦᱟᱸ ᱫᱚ ᱥᱟᱫᱷᱤᱱᱛᱟ ᱠᱨᱟᱱᱛᱤ ᱥᱚᱝᱜᱨᱟᱢ ᱵᱚᱱ ᱢᱮᱛᱟᱜ ᱠᱟᱱᱟ᱾ ᱠᱨᱟᱱᱛᱤᱠᱟᱨᱤ ᱛᱤᱞᱠᱟᱹ ᱢᱟᱹᱡᱷᱤ ᱥᱢᱨᱤᱛᱤ ᱵᱷᱟᱜᱚᱞᱯᱩᱨ ᱨᱮ ᱠᱟᱪᱟᱦᱟᱨᱤ ᱥᱩᱨ ᱨᱮ ᱱᱤᱛᱚᱜ ᱵᱮᱱᱟᱣ ᱟᱠᱟᱱᱟ᱾ ᱟᱨ ᱱᱩᱭᱟᱜ ᱧᱩᱛᱩᱢ ᱛᱮ ᱦᱟᱸᱰᱮ ᱱᱟᱰᱮ ᱠᱤᱪᱷᱩ ᱜᱟᱱ ᱵᱮᱱᱟᱣ ᱟᱠᱟᱱᱟ᱾ ᱟᱨ ᱱᱩᱭᱟᱜ ᱧᱩᱛᱩᱢ ᱛᱮ ᱢᱤᱫᱴᱤᱡ ᱠᱚᱞᱮᱡᱽ ᱦᱚᱸ ᱢᱮᱱᱟᱜᱼᱟ, ᱡᱟᱦᱟᱸ ᱫᱚ ᱛᱤᱞᱠᱟᱹ ᱢᱟᱹᱡᱷᱤ ᱤᱭᱩᱱᱤᱵᱷᱟᱨᱥᱤᱴᱤ ᱵᱷᱟᱜᱚᱞᱯᱩᱨ ᱨᱮ ᱢᱮᱱᱟᱜᱼᱟ᱾ ᱛᱤᱞᱠᱟᱹ ᱢᱟᱹᱡᱷᱤ, ᱤᱧ ᱥᱮᱫ ᱠᱷᱚᱱ ᱥᱟᱫᱷᱮᱨ ᱡᱚᱦᱟᱨ᱾ ᱡᱟᱭ ᱦᱤᱱᱫ, ᱡᱟᱭ ᱵᱷᱟᱨᱚᱛ, ᱥᱟᱱᱟᱢ ᱠᱚ ᱡᱚᱦᱟᱨ᱾